ᱦᱮᱞᱳ, ᱥᱟᱱᱟᱢ ᱠᱚ ᱡᱚᱦᱟᱨ ᱛᱟᱵᱚ ᱱᱚᱣᱟ ᱵᱮᱰ ᱵᱞᱚᱜ ᱨᱮᱱᱟᱜ ᱱᱚᱣᱟ ᱵᱷᱤᱰᱤᱭᱳ ᱨᱮ ᱟᱯᱮ ᱥᱟᱱᱟᱢ ᱠᱚ ᱟᱨᱚ ᱥᱟᱹᱜᱩᱱ ᱫᱟᱨᱟᱢ᱾ ᱛᱚ ᱭᱟᱨ ᱜᱟᱛᱮ ᱠᱚ, ᱟᱥᱟᱭᱟᱹᱧ ᱟᱹᱰᱤ ᱱᱟᱯᱟᱭ ᱜᱮ ᱦᱮᱱᱟᱜ ᱟᱠᱟᱫ ᱯᱮᱭᱟ ᱯᱟᱞᱮᱱ, ᱟᱨ ᱤᱧ ᱦᱚᱸ ᱧᱮᱞ ᱫᱟᱲᱮᱧ ᱠᱟᱱᱟ ᱯᱮ ᱟᱹᱰᱤ ᱱᱟᱯᱟᱭ ᱜᱮ ᱦᱮᱱᱟᱜ ᱟᱠᱟᱫᱤᱧᱟ ᱛᱟᱵᱚ᱾ ᱛᱚ ᱥᱮᱛᱟᱜ ᱱᱤᱛᱚᱜ 7:30 ᱜᱟᱱ ᱵᱟᱡᱟᱣ ᱜᱚᱫ ᱟᱠᱟᱱᱟ, ᱟᱨ ᱱᱤᱛ ᱜᱮ ᱛᱟᱵᱚᱱ ᱱᱟᱦᱟᱜ ᱤᱧ ᱨᱩᱣᱟᱹᱲ ᱜᱚᱫ ᱮᱱᱟ ᱱᱤᱛᱚᱜ ᱵᱷᱤᱰᱤᱭᱳ ᱢᱤᱫᱴᱟᱝ ᱟᱯᱞᱳᱰ ᱦᱚᱴᱚ ᱠᱟᱛᱮᱫ᱾ ᱟᱨ ᱚᱲᱟᱜ ᱨᱮ ᱦᱮᱡ ᱠᱟᱛᱮᱫ ᱱᱟᱦᱟᱜ ᱱᱚᱰᱮ ᱵᱤᱴᱤ ᱟᱭᱳ ᱴᱷᱮᱱ ᱱᱟᱦᱟᱜ ᱛᱟᱵᱚ ᱵᱮᱴᱟ ᱱᱟᱦᱟᱜ ᱯᱩᱨᱟᱹ ᱮᱠᱫᱚᱢ ᱜᱩᱸᱜᱩᱫ ᱠᱟᱛᱮᱫ ᱱᱟᱦᱟᱜ ᱯᱩᱨᱟᱹᱯᱩᱨᱤ ᱮᱠᱫᱚᱢᱮ ᱦᱚᱵᱚᱨ ᱟᱠᱟᱱᱟᱭ᱾ ᱟᱫᱚ ᱩᱱᱤ ᱚᱥᱩᱵᱤᱫᱷᱟ ᱠᱟᱹᱴᱤᱡ ᱮ ᱵᱩᱡᱷᱟᱹᱣᱮᱫᱼᱟ ᱛᱟᱵᱚ᱾ ᱟᱫᱚ ᱚᱱᱟᱜᱮ ᱦᱟᱸᱜ ᱪᱮᱫ ᱞᱮᱠᱟ ᱚᱥᱩᱵᱤᱫᱷᱟᱭ ᱵᱩᱡᱷᱟᱹᱣᱮᱫᱼᱟ, ᱟᱫᱚ ᱵᱤᱴᱤ ᱟᱭᱳ ᱦᱚᱸ ᱠᱟᱹᱴᱤᱡ ᱦᱟᱸᱜ ᱵᱚᱱ ᱠᱩᱞᱤᱭᱮᱭᱟ᱾ ᱟᱨ ᱵᱮᱴᱟ ᱱᱟᱦᱟᱜ ᱪᱮᱫ ᱞᱮᱠᱟ ᱱᱚᱰᱮᱱᱟᱜ ᱜᱤᱛᱤᱡ ᱟᱠᱟᱫᱮᱭᱟᱵᱚᱱ ᱯᱷᱟᱸᱠᱟ ᱥᱮᱫ ᱨᱮᱜᱮ ᱱᱤᱛᱚᱜ ᱱᱟᱦᱟᱜ ᱧᱮᱞ ᱯᱮ᱾ ᱟᱨ ᱵᱤᱴᱤ ᱫᱚ ᱧᱮᱞ ᱠᱟᱱᱟ ᱯᱮ ᱱᱤᱛᱚᱜ ᱥᱟᱡᱟᱣ ᱜᱚᱫ ᱟᱠᱟᱱᱟᱭ ᱥᱠᱩᱞ ᱪᱟᱞᱟᱜ ᱞᱟᱹᱜᱤᱫ ᱛᱮ, ᱴᱩᱯᱨᱤ ᱠᱚᱭ ᱞᱟᱜᱟᱣ ᱠᱟᱜᱼᱟ᱾ ᱵᱟᱝ? ᱥᱠᱩᱞᱮᱢ ᱪᱟᱞᱟᱜ ᱞᱟᱹᱜᱤᱫᱼᱟ? ᱦᱳᱭ᱾ ᱟᱨ ᱛᱤᱱᱟᱹᱜ ᱵᱟᱡᱟᱜ ᱠᱟᱱᱟ ᱱᱤᱛᱚᱜ? 7ᱴᱟ᱾ 7ᱴᱟ ᱜᱮ ᱵᱟᱡᱟᱜ ᱠᱟᱱᱟ? ᱦᱮᱸ᱾ ᱟᱨ 7ᱴᱟ ᱨᱮᱢ ᱥᱟᱡᱟᱣ ᱨᱮᱰᱤ ᱟᱠᱟᱱ ᱫᱚ? ᱦᱮᱸ? ᱦᱮᱸ ᱜᱮ᱾ 7ᱴᱟ ᱨᱮ ᱥᱟᱡᱟᱣ ᱨᱮᱰᱤ ᱜᱚᱫ ᱟᱠᱟᱱ ᱜᱮᱭᱟ ᱵᱚᱫᱢᱟᱥ᱾ ᱴᱷᱤᱠ ᱜᱮᱭᱟ ᱛᱟᱵᱚ, ᱛᱚ ᱱᱚᱜᱼᱚᱭ ᱵᱤᱴᱤ ᱱᱟᱦᱟᱜ ᱱᱤᱛᱚᱜ ᱥᱟᱡᱟᱣ ᱨᱮᱰᱤ ᱟᱠᱟᱱᱟ, ᱫᱟᱠᱟ ᱠᱚ ᱠᱟᱹᱴᱤᱡ ᱡᱚᱢᱟᱭ, ᱟᱫᱚ ᱤᱱᱟᱹ ᱯᱚᱨᱮ ᱱᱟᱦᱟᱜ ᱥᱠᱩᱞᱮ ᱪᱟᱞᱟᱜᱼᱟᱭ᱾ ᱛᱟᱵᱚ ᱱᱚᱜᱼᱚᱭ ᱦᱚᱯᱚᱱ ᱵᱮᱴᱟ ᱱᱚᱰᱮ ᱜᱤᱛᱤᱡ ᱟᱠᱟᱱᱟᱭ ᱱᱟᱦᱟᱜ᱾ ᱦᱮᱸ? ᱡᱟᱹᱯᱤᱫ ᱵᱟᱭ ᱡᱟᱹᱯᱤᱫ ᱟᱠᱟᱫᱼᱟ, ᱨᱩᱣᱟᱹ ᱨᱮ ᱵᱩᱡᱷᱟᱹᱣᱮᱫᱼᱟ᱾ ᱦᱮᱸ? ᱡᱟᱹᱯᱤᱫ ᱟᱠᱟᱫᱼᱟᱭ? ᱛᱟᱵᱚ ᱵᱚᱦᱚᱜ ᱯᱩᱨᱟᱹ ᱞᱚᱞᱚ ᱠᱟᱱ ᱛᱟᱭᱟ᱾ ᱟᱨ ᱱᱤᱛᱚᱜ ᱜᱮ ᱢᱤᱫ ᱫᱷᱟᱣ ᱩᱞᱟᱹ ᱠᱮᱜᱼᱟᱭ᱾ ᱦᱮᱸ ᱥᱮ? ᱛᱚ ᱭᱟᱨ ᱜᱟᱛᱮ ᱠᱚ, ᱡᱟᱦᱟᱸ ᱦᱚᱞᱟ ᱵᱚᱱ ᱧᱮᱞ ᱞᱮᱜᱼᱟ, ᱵᱷᱤᱰᱤᱭᱳ ᱨᱤᱧ ᱧᱮᱞ ᱦᱚᱪᱚ ᱟᱠᱟᱫ ᱯᱮᱭᱟ ᱛᱟᱵᱚ ᱱᱟᱦᱟᱜ, ᱢᱤᱫᱴᱟᱝ ᱠᱷᱟᱥ ᱟᱭᱴᱮᱢ ᱱᱟᱦᱟᱜ ᱵᱮᱱᱟᱣ ᱟᱠᱟᱱᱟ ᱛᱟᱵᱚ ᱟᱞᱮ ᱚᱲᱟᱜ ᱨᱮ᱾ ᱟᱫᱚ ᱚᱱᱟ ᱠᱷᱟᱥ ᱟᱭᱴᱮᱢ ᱜᱮ ᱫᱮᱞᱟ ᱱᱤᱛᱚᱜ ᱥᱮᱛᱟᱜ ᱨᱮ ᱮᱠᱷᱮᱱ ᱞᱟᱡ ᱨᱮᱜᱮ ᱱᱟᱦᱟᱜ ᱚᱱᱟ ᱡᱚᱢ ᱦᱩᱭᱩᱜᱼᱟ᱾ ᱟᱫᱚ ᱚᱱᱟᱴᱟᱜ ᱫᱮᱞᱟ ᱠᱟᱹᱴᱤᱡ ᱪᱮᱫ ᱞᱮᱠᱟᱧ ᱡᱚᱢᱮᱜᱼᱟ ᱛᱟᱵᱚ ᱱᱟᱦᱟᱜ, ᱚᱱᱟ ᱵᱚᱱ ᱧᱮᱞᱟ᱾ ᱱᱚᱜᱼᱚᱭ ᱛᱟᱵᱚ ᱚᱲᱟᱜ ᱥᱮᱱᱤᱧ ᱵᱚᱞᱚ ᱦᱮᱡ ᱮᱱᱟ᱾ ᱟᱨ ᱱᱤᱛᱚᱜ ᱥᱤᱛᱩᱝ ᱠᱟᱜᱼᱟᱭ ᱛᱟᱵᱚᱱ ᱦᱟᱸᱜ ᱯᱩᱨᱟᱹ᱾ ᱱᱚᱣᱟ ᱫᱷᱟᱨᱮ ᱨᱮ ᱱᱚᱜᱼᱚᱭ ᱠᱷᱟᱥ ᱟᱭᱴᱮᱢ, ᱡᱟᱦᱟᱸ ᱫᱚ ᱵᱟᱣᱞᱟ᱾ ᱟᱨ ᱱᱚᱣᱟ ᱵᱟᱣᱞᱟ ᱱᱚᱜᱼᱚᱭ ᱱᱤᱛᱚᱜ ᱦᱚᱸ ᱫᱟᱜ ᱨᱮᱜᱮ ᱱᱟᱦᱟᱜ ᱡᱚᱵᱮ ᱨᱮᱜᱮ ᱢᱮᱱᱟᱜᱼᱟ ᱛᱟᱵᱚ᱾ ᱦᱚᱞᱟ ᱢᱤᱫ ᱧᱤᱫᱟᱹ ᱡᱚᱵᱮ ᱨᱮ ᱛᱟᱦᱮᱸ ᱠᱟᱱᱟ ᱟᱨ ᱛᱮᱦᱮᱧ ᱱᱤᱛᱚᱜ ᱦᱚᱸ ᱫᱟᱜ ᱨᱮᱜᱮ ᱦᱮᱱᱟᱜᱼᱟ᱾ ᱚᱱᱟ ᱫᱚ ᱯᱩᱨᱟᱹ ᱛᱤᱠᱤ ᱤᱥᱤᱱ ᱜᱚᱫ ᱟᱠᱟᱱᱟ ᱦᱟᱸᱜ ᱛᱮᱦᱮᱧ ᱫᱚ᱾ ᱟᱨ ᱱᱤᱛᱚᱜ ᱱᱚᱣᱟᱴᱟᱜ ᱡᱚᱢ ᱜᱟᱱᱚᱜᱼᱟ ᱱᱤᱛᱚᱜ ᱫᱚ ᱦᱟᱸᱜ᱾ ᱯᱩᱨᱟᱹᱯᱩᱨᱤ ᱡᱚᱢ ᱞᱟᱹᱜᱤᱫ ᱱᱚᱣᱟ ᱛᱮᱭᱟᱨ ᱩᱛᱟᱹᱨ ᱟᱠᱟᱱᱟ᱾ ᱱᱤᱛᱚᱜ ᱱᱟᱦᱟᱜ ᱵᱤᱴᱤ ᱟᱭᱳ ᱱᱟᱦᱟᱜ ᱢᱮᱛᱟᱜ ᱫᱮᱭᱟ ᱢᱤᱫᱴᱟᱝ ᱠᱷᱟᱞᱟᱜ ᱵᱮᱱᱟᱣ ᱜᱚᱫ ᱠᱟᱜ ᱢᱮ ᱥᱮ, ᱠᱷᱟᱞᱟᱜ ᱵᱮᱱᱟᱣ ᱜᱚᱫ ᱠᱟᱜ ᱢᱮ, ᱵᱟᱣᱞᱟ ᱛᱤᱠᱤᱧ ᱡᱚᱢᱟ ᱥᱮᱛᱟᱜ ᱨᱮᱜᱮ, ᱢᱟᱱᱮ ᱮᱠᱷᱮᱱ ᱞᱟᱡ ᱨᱮ᱾ ᱟᱫᱚ ᱩᱱ ᱥᱚᱢᱚᱭ ᱢᱤᱫᱴᱟᱝ ᱠᱷᱟᱥ ᱠᱟᱛᱷᱟ ᱢᱤᱫᱴᱟᱝ ᱞᱟᱹᱭ ᱠᱮᱫᱼᱟ, ᱟᱹᱰᱤ ᱱᱟᱯᱟᱭ ᱠᱟᱛᱷᱟᱭ ᱞᱟᱹᱭ ᱠᱮᱫᱼᱟ᱾ ᱟᱫᱚ ᱟᱹᱰᱤ ᱨᱟᱹᱥᱠᱟᱹᱧ ᱵᱩᱡᱷᱟᱹᱣ ᱠᱮᱫᱼᱟ᱾ ᱟᱫᱚ ᱚᱱᱟ ᱛᱮᱜᱮ ᱫᱚᱥᱨᱟ ᱱᱟᱦᱟᱜ ᱟᱫᱚᱧ ᱠᱩᱞᱤ ᱨᱩᱣᱟᱹᱲᱮ ᱠᱟᱱᱟ ᱛᱟᱵᱚᱱ ᱦᱟᱸᱜ᱾ ᱞᱟᱹᱭ ᱟᱠᱚ ᱢᱮ ᱢᱟᱥᱮ᱾ ᱪᱮᱫ ᱤᱧ ᱞᱟᱹᱭ ᱠᱮᱜᱼᱟ? ᱞᱟᱹᱭᱮᱫ ᱟᱹᱧ ᱯᱟᱹᱦᱤᱞ ᱦᱚᱲ ᱫᱚ ᱵᱟᱣᱞᱟ ᱛᱤᱠᱤ ᱜᱮᱠᱚ ᱡᱚᱢᱟ᱾ ᱥᱮᱛᱟᱜ ᱨᱮᱠᱚ ᱪᱟᱞᱟᱜᱼᱟ ᱵᱟᱣᱞᱟ ᱟᱹᱜᱩ, ᱟᱨ ᱥᱟᱦᱟᱱ ᱠᱚᱠᱚ ᱟᱹᱜᱩ ᱛᱟᱨᱟᱭᱟ, ᱦᱮᱡ ᱠᱟᱛᱮᱫ ᱠᱚ ᱦᱚᱭᱚᱭᱟ, ᱜᱮᱫᱟᱠᱚ, ᱛᱤᱠᱤᱭᱟᱠᱚ᱾ ᱢᱟᱲᱟᱝ ᱠᱚ ᱵᱷᱟᱯᱟ, ᱤᱱᱟᱹ ᱯᱚᱨᱮ ᱠᱚ ᱫᱚᱥᱟᱨ ᱦᱤᱞᱳᱜ ᱠᱚ ᱛᱤᱠᱤᱭᱟ ᱛᱚᱨᱚᱡ ᱫᱟᱜ ᱟᱛᱮᱫ, ᱟᱨ ᱤᱭᱟᱹ ᱥᱟᱠᱟᱢ ᱠᱚᱠᱚ ᱞᱟᱜᱟᱣᱟᱜᱼᱟ᱾ ᱪᱮᱫ ᱥᱟᱠᱟᱢ? ᱠᱚᱦᱰᱟ ᱥᱟᱠᱟᱢ, ᱠᱚᱦᱰᱟ ᱟᱲᱟᱜ ᱟᱨ ᱡᱷᱤᱸᱜᱟᱹ ᱥᱟᱠᱟᱢ, ᱚᱱᱟ ᱠᱚ ᱛᱮᱠᱚ ᱤᱥᱠᱤᱨᱟᱠᱚ, ᱜᱷᱟᱥᱟᱣᱟᱠᱚ᱾ ᱤᱱᱟᱹ ᱯᱚᱨ ᱤᱱᱟᱹᱛᱮ ᱚᱱᱟ ᱤᱥᱤᱱ ᱫᱚ ᱥᱮᱸᱜᱮᱞ ᱛᱮᱜᱮ ᱠᱚ ᱤᱥᱤᱱᱟ, ᱡᱩᱞ ᱤᱥᱤᱱᱟᱠᱚ᱾ ᱤᱭᱟᱹᱭᱟᱠᱚ, ᱡᱮᱢᱚᱱ ᱟᱞᱚ ᱦᱟᱲᱦᱟᱫ ᱵᱩᱡᱷᱟᱹᱜ ᱢᱟ᱾ ᱦᱟᱲᱦᱟᱫ ᱡᱮᱢᱚᱱ ᱟᱞᱚ ᱵᱩᱡᱷᱟᱹᱜ ᱢᱟ᱾ ᱟᱨ ᱯᱟᱹᱦᱤᱞ ᱦᱚᱲ ᱫᱚ ᱢᱤᱢᱤᱫ ᱫᱤᱱ ᱫᱚ ᱵᱟᱣᱞᱟ ᱛᱤᱠᱤ ᱡᱚᱢ ᱠᱟᱛᱮ ᱦᱚᱸᱠᱚ ᱛᱟᱦᱮᱸ ᱵᱟᱲᱟ ᱞᱮᱱ ᱜᱮᱭᱟ᱾ ᱦᱳᱭ᱾ ᱵᱟᱝ? ᱦᱳᱭ᱾ ᱵᱮᱱᱟᱣᱮᱫᱼᱟ ᱛᱟᱵᱚ ᱥᱟᱨᱡᱚᱢ ᱥᱟᱠᱟᱢ ᱨᱮᱱᱟᱜ, ᱱᱟᱣᱟ ᱥᱟᱨᱡᱚᱢ ᱥᱟᱠᱟᱢ ᱨᱮᱱᱟᱜ, ᱢᱮᱱᱫᱚ ᱵᱮᱨᱮᱞ ᱥᱟᱨᱡᱚᱢ ᱥᱟᱠᱟᱢ᱾ ᱟᱨ ᱱᱚᱜᱼᱚᱭ ᱵᱟᱨᱭᱟ ᱵᱮᱱᱟᱣ ᱜᱚᱫ ᱠᱮᱜᱼᱟ, ᱟᱨᱚ ᱵᱮᱱᱟᱣ ᱞᱟᱹᱜᱤᱫ ᱛᱟᱵᱚᱱ ᱦᱟᱸᱜ᱾ ᱟᱨ ᱱᱚᱣᱟ ᱫᱚ ᱩᱱᱤ ᱵᱮᱱᱟᱣᱮᱫᱼᱟ, ᱵᱤᱴᱤ ᱟᱡ ᱟᱭᱳ ᱵᱮᱱᱟᱣᱮᱫᱼᱟ᱾ ᱯᱷᱩᱲᱩᱜ ᱵᱮᱱᱟᱣ ᱠᱚᱫᱚᱭ ᱵᱟᱲᱟᱭ ᱜᱮᱭᱟ, ᱚᱱᱟᱛᱮ ᱱᱚᱜᱼᱚᱭ ᱵᱮᱱᱟᱣᱮᱫᱼᱟᱭ᱾ ᱯᱷᱩᱲᱩᱜ ᱵᱮᱱᱟᱣ ᱦᱚᱧ ᱵᱟᱲᱟᱭᱟ, ᱥᱟᱠᱟᱢ ᱯᱟᱛᱲᱟ ᱦᱚᱧ ᱵᱟᱲᱟᱭᱟ, ᱟᱨ ᱚᱱᱟ ᱯᱟᱛᱲᱟ ᱦᱚᱧ ᱵᱟᱲᱟᱭᱟ, ᱡᱷᱚᱛᱚ ᱯᱟᱛᱲᱟᱧ ᱵᱟᱲᱟᱭᱟ᱾ ᱦᱮᱸ᱾ ᱯᱟᱛᱲᱟ ᱯᱟᱹᱴᱤ ᱡᱩᱫᱤ ᱠᱚᱢᱯᱤᱴᱤᱥᱚᱱ ᱛᱟᱦᱮᱱᱟ, ᱚᱸᱰᱮ ᱟᱬᱜᱚ ᱞᱮᱱᱠᱷᱟᱱ ᱫᱟᱲᱮᱭᱟᱜ ᱟᱢ? ᱦᱮᱸ᱾ ᱯᱨᱟᱭᱤᱡᱽ ᱮᱢ ᱦᱟᱢᱮᱴᱟ? ᱦᱮᱸ᱾ ᱱᱚᱣᱟ ᱛᱟᱵᱚ ᱢᱤᱫ ᱠᱷᱟᱞᱟᱜ ᱟᱹᱜᱩ ᱟᱠᱟᱫ ᱟᱹᱧ ᱵᱟᱣᱞᱟ ᱛᱤᱠᱤ, ᱟᱨ ᱱᱤᱛᱚᱜ ᱱᱚᱣᱟᱴᱟᱜ ᱤᱧ ᱡᱚᱢᱟ ᱛᱟᱵᱚ᱾ ᱦᱮᱸ ᱛᱟᱵᱚ ᱜᱟᱛᱮ ᱠᱚ, ᱯᱩᱨᱟᱹᱯᱩᱨᱤ ᱱᱟᱜ ᱤᱧ ᱨᱮᱰᱤ ᱩᱛᱟᱹᱨ ᱟᱠᱟᱱᱟ ᱤᱧ ᱫᱚ᱾ ᱟᱨ ᱱᱚᱛᱮ ᱵᱮᱴᱟ ᱟᱨ ᱟᱡ ᱢᱟ ᱛᱟᱹᱠᱤᱱ ᱦᱚᱸ, ᱩᱱᱠᱤᱱ ᱦᱚᱸ ᱯᱩᱨᱟᱹ ᱠᱤᱱ ᱨᱮᱰᱤ ᱩᱛᱟᱹᱨ ᱟᱠᱟᱱᱟ ᱠᱤᱱ᱾ ᱟᱨ ᱱᱤᱛᱚᱜ ᱫᱚ ᱱᱟᱦᱟᱜ ᱞᱮ ᱪᱟᱞᱟᱜ ᱞᱟᱹᱜᱤᱫ ᱦᱟᱸᱜ ᱛᱟᱵᱚ ᱰᱟᱠᱛᱟᱨ ᱚᱲᱟᱜ᱾ ᱟᱨ ᱦᱚᱯᱚᱱ ᱵᱮᱴᱟ ᱜᱮ ᱱᱟᱦᱟᱜ ᱨᱩᱣᱟᱹᱜ ᱠᱟᱱᱟᱭ᱾ ᱟᱫᱚ ᱡᱟᱦᱟᱱᱟᱜ ᱚᱱᱟ ᱪᱟᱹᱵᱤ ᱛᱟᱦᱮᱸ ᱠᱟᱱᱟ ᱛᱟᱵᱚ, ᱚᱱᱟ ᱪᱟᱹᱵᱤ ᱫᱚ ᱵᱤᱴᱤ ᱩᱠᱩ ᱦᱚᱴᱚ ᱞᱮᱫ ᱛᱟᱦᱮᱱᱟ᱾ ᱦᱚᱞᱟ ᱟᱹᱭᱩᱵ ᱵᱮᱲᱟᱭ ᱨᱟᱹᱜᱤ ᱞᱮᱱᱟ, ᱟᱫᱚ ᱨᱟᱹᱜᱤ ᱛᱮ ᱩᱠᱩ ᱦᱚᱴᱚ ᱞᱮᱫᱼᱟ᱾ ᱚᱱᱟ ᱜᱮᱞᱮ ᱯᱟᱸᱡᱟᱭᱮᱫ ᱛᱟᱦᱮᱱᱟ, ᱯᱟᱸᱡᱟ ᱧᱟᱢ ᱜᱮ ᱵᱟᱞᱮ ᱧᱟᱢᱮᱫ ᱛᱟᱦᱮᱱᱟ᱾ ᱟᱨ ᱱᱩᱠᱤᱱ ᱱᱚᱛᱮ ᱯᱮ ᱧᱮᱞᱮᱫ ᱠᱤᱱ, ᱱᱩᱠᱤᱱ ᱯᱩᱨᱟᱹ ᱱᱚᱜ ᱠᱤᱱ ᱨᱮᱰᱤ ᱜᱚᱫ ᱟᱠᱟᱱᱟ ᱠᱤᱱ᱾ ᱟᱨ ᱦᱚᱯᱚᱱ ᱵᱮᱴᱟ ᱜᱮ ᱛᱟᱵᱚ ᱚᱥᱩᱵᱤᱫᱷᱟᱭ ᱵᱩᱡᱷᱟᱹᱣᱮᱫᱼᱟ ᱱᱟᱦᱟᱜ, ᱟᱫᱚ ᱩᱱᱤ ᱜᱮᱵᱚᱱ ᱤᱫᱤᱭᱮᱭᱟ ᱰᱟᱠᱛᱟᱨ ᱚᱲᱟᱜ ᱛᱮ᱾ ᱛᱚ ᱫᱮᱞᱟ ᱵᱚᱱ, ᱵᱮᱥᱤ ᱵᱟᱵᱚᱱ ᱯᱚᱞᱚᱢᱟ, ᱱᱤᱛᱚᱜ ᱞᱮᱴ ᱜᱚᱫ ᱟᱠᱟᱱᱟ, ᱵᱚᱦᱩᱛ ᱴᱟᱭᱤᱢ ᱦᱩᱭ ᱜᱚᱫ ᱟᱠᱟᱱᱟ ᱟᱨ ᱥᱤᱛᱩᱝ ᱵᱚᱦᱩᱛ ᱥᱤᱛᱩᱝ ᱠᱟᱱᱟ᱾ ᱛᱚ ᱫᱮᱞᱟ ᱵᱚᱱ ᱢᱟᱲᱟᱝ ᱰᱟᱠᱛᱟᱨ ᱚᱲᱟᱜ ᱵᱚᱱ ᱥᱮᱴᱮᱨ ᱞᱮᱱ ᱜᱮ᱾ ᱜᱟᱛᱮ ᱠᱚ, ᱱᱤᱛᱚᱜ ᱱᱟᱦᱟᱜ ᱥᱮᱴᱮᱨ ᱦᱩᱭ ᱠᱟᱱᱟ ᱰᱟᱠᱛᱟᱨ ᱚᱲᱟᱜ, ᱟᱨ ᱱᱚᱰᱮ ᱟᱨ ᱱᱚᱣᱟ ᱫᱚ ᱠᱟᱱᱟ ᱛᱟᱵᱚᱱᱟ ᱥᱟᱞᱫᱩᱣᱟ᱾ ᱟᱨ ᱱᱚᱛᱮ ᱯᱮ ᱧᱮᱞ ᱫᱟᱲᱮᱭᱟᱜ ᱠᱟᱱᱟ ᱱᱚᱝᱠᱟᱛᱮ, ᱟᱨ ᱯᱩᱨᱟᱹ ᱢᱮᱫ ᱫᱷᱟᱨᱮ ᱨᱮᱜᱮ ᱱᱟᱜ ᱱᱚᱣᱟ ᱫᱚ ᱢᱮᱱᱟᱜᱼᱟ ᱛᱟᱵᱚ᱾ ᱟᱨ ᱛᱚ ᱵᱤᱴᱤ ᱟᱨ ᱵᱤᱴᱤ ᱟᱡ ᱟᱭᱳ ᱟᱨ ᱵᱮᱴᱟ ᱦᱚᱸ ᱠᱤᱱ ᱵᱚᱞᱚ ᱜᱚᱫ ᱱᱟᱠᱤᱱ ᱛᱟᱵᱚ, ᱟᱨ ᱤᱧ ᱦᱚᱸ ᱵᱚᱞᱚ ᱤᱫᱤᱜ ᱛᱟᱵᱚᱱ᱾ ᱱᱚᱜᱼᱚᱭ ᱛᱟᱵᱚ ᱱᱚᱰᱮ ᱰᱟᱠᱛᱟᱨ ᱱᱚᱰᱮ ᱫᱩᱣᱟᱹᱨ ᱠᱟᱱᱟ ᱛᱟᱵᱚᱱ ᱱᱚᱰᱮ ᱱᱟᱜ, ᱟᱨ ᱦᱚᱲ ᱛᱤᱱᱟᱹᱜ ᱜᱟᱱ ᱵᱷᱤᱲ ᱦᱮᱱᱟᱜ ᱠᱚᱣᱟ᱾ ᱰᱟᱠᱛᱟᱨ ᱚᱲᱟᱜ ᱵᱚᱞᱚ ᱩᱛᱟᱹᱨ ᱦᱩᱭ ᱠᱟᱱᱟ ᱛᱟᱵᱚᱱ ᱱᱤᱛᱚᱜ ᱫᱚ᱾ ᱟᱨ ᱱᱚᱛᱮ ᱱᱩᱠᱤᱱ ᱧᱮᱞ ᱫᱟᱲᱮᱭᱟᱠᱤᱱ ᱠᱟᱱᱟ ᱵᱤᱴᱤ ᱟᱨ ᱱᱩᱠᱤᱱ ᱱᱚᱛᱮ᱾ ᱚᱠᱟᱨᱮᱢ ᱦᱮᱡ ᱠᱟᱱᱟ ᱞᱟᱹᱭ ᱢᱮᱥᱮ? ᱰᱟᱠᱛᱟᱨ ᱚᱲᱟᱜ? ᱦᱮᱸ? ᱪᱷᱩᱸᱭ ᱟᱠᱟᱫ ᱟᱢ ᱪᱷᱩᱸᱭ? ᱦᱚᱴᱟᱛ ᱜᱮ? ᱵᱟᱝᱟ? ᱛᱚ ᱰᱟᱠᱛᱟᱨ ᱚᱲᱟᱜ ᱱᱤᱛᱚᱜ ᱱᱟᱦᱟᱜ ᱪᱟᱞᱟᱜ ᱠᱟᱱᱟ ᱛᱟᱵᱚᱱ, ᱨᱟᱱ ᱱᱟᱦᱟᱜ ᱟᱹᱜᱩ ᱪᱟᱞᱟᱣ ᱠᱟᱱᱟ ᱰᱟᱠᱛᱟᱨ ᱴᱷᱮᱱ᱾ ᱟᱫᱚ ᱨᱟᱱ ᱴᱨᱤᱴᱢᱮᱱᱴ ᱦᱩᱭᱩᱜ ᱠᱟᱱᱟ᱾ ᱟᱫᱚ ᱨᱩᱣᱟᱹ ᱫᱚ ᱩᱱᱟᱹᱜ ᱡᱟᱹᱥᱛᱤ ᱵᱟᱹᱪᱩᱜ ᱟᱹᱱᱤᱡ, ᱠᱚᱢ ᱧᱚᱜ ᱜᱮ ᱞᱟᱹᱭ ᱠᱮᱫᱼᱟ᱾ ᱨᱟᱱ ᱱᱟᱦᱟᱜ ᱮᱢᱚᱜ ᱠᱟᱱᱟ ᱛᱟᱵᱚᱱ, ᱟᱨ ᱨᱟᱱ ᱠᱚ ᱱᱟᱦᱟᱜ ᱪᱮᱫ ᱞᱮᱠᱟᱭ ᱞᱟᱹᱭᱟ, ᱴᱟᱭᱤᱢ ᱠᱚ ᱚᱱᱟ ᱦᱤᱥᱟᱹᱵ ᱡᱚᱢ ᱦᱚᱪᱚ ᱦᱩᱭᱩᱜᱼᱟ᱾ ᱡᱚᱠᱷᱚᱱ ᱱᱤᱛᱚᱜ ᱱᱟᱦᱟᱜ ᱰᱟᱠᱛᱟᱨ ᱚᱲᱟᱜ ᱠᱷᱚᱱᱟᱜ ᱩᱰᱩᱠ ᱜᱚᱫ ᱱᱟᱞᱮ, ᱟᱨ ᱱᱩᱭ ᱵᱮᱴᱟ ᱫᱚ ᱱᱚᱝᱠᱟ ᱯᱚᱴᱚᱢ ᱟᱠᱟᱫᱮᱭᱟᱞᱤᱧ ᱱᱟᱦᱟᱜ, ᱥᱤᱛᱩᱝ ᱠᱟᱱᱟ ᱫᱚᱢᱮ᱾ ᱟᱨ ᱱᱩᱭ ᱵᱤᱴᱤ ᱛᱤᱸᱜᱩ ᱟᱠᱟᱱᱟᱭ ᱛᱟᱵᱚ, ᱟᱨ ᱥᱤᱛᱩᱝ ᱵᱚᱦᱩᱛ ᱥᱤᱛᱩᱝ ᱠᱟᱱᱟ᱾ ᱟᱫᱚ ᱪᱚᱞᱚ ᱵᱚᱱ ᱟᱫᱚ ᱱᱚᱰᱮ ᱠᱷᱚᱱᱟᱜ ᱚᱲᱟᱜ ᱥᱮᱱ ᱵᱚᱱ ᱨᱩᱣᱟᱹᱲᱟ ᱥᱮ ᱚᱠᱟ ᱥᱮᱫ ᱵᱚᱱ ᱪᱟᱞᱟᱜᱼᱟ? ᱟᱫᱚ ᱚᱠᱟ ᱛᱮᱵᱚᱱ ᱪᱟᱞᱟᱜᱼᱟ? ᱡᱟᱦᱟᱸ ᱥᱮᱫ ᱯᱟᱞᱮ ᱵᱚᱱ ᱪᱟᱞᱟᱜᱼᱟ᱾ ᱚᱠᱟ ᱥᱮᱫ, ᱡᱟᱦᱟᱸ ᱥᱮᱫ ᱫᱚᱢ ᱪᱟᱞᱟᱜᱼᱟ, ᱚᱱᱟ ᱚᱲᱟᱜ ᱵᱟᱹᱜᱤ ᱠᱟᱛᱮ᱾ ᱛᱚᱵᱮ ᱜᱟᱛᱮ ᱠᱚ, ᱱᱤᱛ ᱜᱮ ᱱᱚᱜᱼᱚᱭ ᱱᱟᱦᱟᱜ ᱰᱟᱠᱛᱟᱨ ᱚᱲᱟᱜ ᱪᱟᱞᱟᱣ ᱦᱩᱭ ᱞᱮᱱᱟ, ᱟᱨ ᱚᱸᱰᱮ ᱠᱷᱚᱱ ᱱᱚᱜᱼᱚᱭ ᱱᱤᱛᱚᱜ ᱵᱚᱱ ᱨᱩᱣᱟᱹᱲ ᱮᱱᱟ᱾ ᱟᱨ ᱦᱚᱨ ᱠᱚᱨᱮ ᱪᱮᱫ ᱠᱚᱞᱮ ᱦᱟᱛᱟᱣ ᱛᱚᱨᱟ ᱠᱮᱫᱟ, ᱚᱱᱟ ᱠᱚᱫᱚ ᱱᱟᱦᱟᱜ ᱚᱸᱰᱮᱱᱟᱜ ᱵᱷᱤᱰᱤᱭᱳ ᱠᱚᱫᱚ ᱱᱟᱦᱟᱜ ᱵᱟᱞᱮ ᱥᱩᱴ ᱞᱮᱫᱼᱟ ᱛᱟᱵᱚ᱾ ᱟᱨ ᱱᱤᱛᱚᱜ ᱥᱚᱡᱷᱮ ᱞᱮ ᱦᱮᱡ ᱟᱠᱟᱱᱟ ᱚᱲᱟᱜ, ᱟᱨ ᱢᱚᱱᱮ ᱦᱩᱭᱱᱟ ᱡᱮ ᱨᱟᱱ ᱠᱚ ᱞᱚᱜᱚᱱ ᱤᱫᱤ ᱠᱟᱛᱮᱫ ᱵᱮᱴᱟ ᱢᱤᱫ ᱫᱷᱟᱣ ᱠᱟᱛᱮ ᱨᱮᱦᱚᱸ ᱡᱚᱢ ᱦᱚᱪᱚᱭᱮ ᱦᱩᱭᱩᱜᱼᱟ, ᱮᱸᱰᱮᱠᱷᱟᱱ ᱦᱚᱲᱢᱚ ᱨᱮ ᱱᱟᱥᱮᱱᱟᱜ ᱨᱮᱦᱚᱸ ᱵᱮᱥ ᱧᱚᱜ ᱵᱩᱡᱷᱟᱹᱣᱟᱭ᱾ ᱟᱫᱚ ᱚᱱᱟ ᱛᱮᱜᱮ ᱱᱟᱦᱟᱜ ᱞᱚᱜᱚᱱ ᱜᱮᱞᱮ ᱦᱮᱡ ᱜᱚᱫ ᱮᱱᱟ᱾ ᱟᱨ ᱱᱤᱛᱚᱜ ᱱᱟᱦᱟᱜ ᱱᱚᱰᱮ ᱛᱟᱵᱚ ᱧᱮᱞᱮ ᱠᱟᱱᱟ ᱯᱮ ᱦᱚᱯᱚ ᱵᱮᱴᱟ, ᱚᱱᱟ ᱢᱤᱫᱴᱟᱝ ᱡᱚᱢ ᱥᱟᱱᱟ ᱠᱟᱫᱮᱭᱟ ᱱᱚᱣᱟ, ᱟᱫᱚ ᱫᱚᱠᱟᱱ ᱨᱮ ᱱᱚᱣᱟᱴᱟᱜ ᱞᱤᱧ ᱦᱟᱛᱟᱣ ᱟᱫᱮᱭᱟ, ᱱᱚᱣᱟᱴᱟᱜ ᱡᱚᱢᱮᱜᱼᱟᱭ᱾ ᱦᱮᱸᱥᱮ? ᱥᱤᱵᱤᱞᱮᱫ ᱢᱮᱭᱟ ᱵᱟᱵᱟ? ᱥᱤᱵᱤᱞ ᱜᱮ᱾ ᱥᱤᱵᱤᱞ ᱜᱮ? ᱦᱮᱸ᱾ ᱟᱫᱚ ᱱᱟᱦᱟᱜ ᱰᱟᱠᱛᱟᱨ ᱚᱲᱟᱜ ᱨᱮᱜᱮ ᱢᱤᱫᱴᱟᱝ ᱦᱟᱸᱜ ᱨᱟᱱ ᱫᱚᱞᱮ ᱡᱚᱢ ᱦᱚᱪᱚ ᱠᱮᱫᱮᱭᱟᱞᱤᱧ᱾ ᱟᱫᱚ ᱚᱱᱟ ᱛᱮᱜᱮ, ᱨᱤᱯᱤᱞ ᱪᱟᱵᱟ ᱟᱠᱟᱱᱟ ᱵᱟᱝ? ᱚᱱᱟ ᱛᱮᱜᱮ ᱱᱟᱦᱟᱜ ᱱᱤᱛᱚᱜ ᱱᱚᱣᱟ ᱡᱚᱢ ᱥᱟᱱᱟ ᱠᱮᱫᱮᱭᱟ᱾ ᱟᱫᱚ ᱚᱱᱟ ᱛᱮᱜᱮ ᱱᱚᱜᱼᱚᱭ ᱡᱚᱢᱮᱜᱼᱟ ᱱᱤᱛᱚᱜ ᱛᱟᱵᱚ᱾ ᱟᱨ ᱚᱱᱟᱭ ᱡᱚᱢ ᱜᱚᱫ ᱞᱮᱜᱮ, ᱤᱱᱟᱹ ᱯᱚᱨᱮ ᱱᱟᱦᱟᱜ ᱨᱟᱱ ᱵᱚᱱ ᱮᱢᱟᱭᱟ᱾ ᱱᱚᱣᱟ ᱱᱟᱦᱟᱜ ᱫᱟᱜ ᱵᱳᱛᱳᱞ ᱨᱮ, ᱱᱚᱣᱟ ᱫᱚ ᱦᱟᱞᱠᱟ ᱩᱨᱜᱩᱢ ᱞᱮᱜᱼᱟ ᱞᱤᱧ, ᱩᱨᱜᱩᱢ ᱠᱟᱛᱮ ᱱᱚᱣᱟ ᱵᱳᱛᱳᱞ ᱱᱟᱦᱟᱜ ᱞᱤᱧ ᱯᱮᱨᱮᱡ ᱟᱠᱟᱫᱼᱟ ᱱᱚᱣᱟ ᱨᱮ᱾ ᱟᱨ ᱱᱚᱜᱼᱚ ᱱᱚᱣᱟ ᱛᱟᱵᱚ ᱫᱚ ᱨᱟᱱ ᱠᱟᱱᱟ ᱦᱟᱸᱜ, ᱱᱚᱜᱼᱚᱭ᱾ ᱥᱮ ᱱᱚᱣᱟ ᱠᱚ ᱨᱟᱲᱟᱭ ᱢᱮᱥᱮ, ᱧᱮᱞ ᱜᱚᱫ ᱞᱮᱜᱮ ᱵᱚᱱ᱾ ᱚᱠᱚᱭ ᱜᱟᱹᱰ ᱠᱟᱜᱼᱟ ᱚᱱᱠᱟ? ᱰᱟᱠᱛᱚᱨ ᱜᱮ ᱜᱟᱹᱰ ᱠᱟᱜᱼᱟ, ᱚᱠᱚᱭ ᱜᱟᱹᱰ ᱠᱟᱜᱼᱟ ᱚᱸᱰᱮ ᱫᱚ? ᱤᱱᱟᱹ ᱦᱚᱸ ᱵᱟᱭ ᱨᱟᱲᱟ ᱫᱟᱲᱮᱭᱟᱜ ᱠᱟᱱᱟ, ᱧᱮᱞ ᱠᱟᱱᱟ ᱯᱮ᱾ ᱫᱟᱠᱟ ᱨᱮ ᱰᱮᱞᱤᱵᱷᱟᱨᱤ ᱛᱮ ᱨᱟᱱ ᱵᱟᱹᱧ ᱧᱩ ᱟᱠᱟᱫ ᱛᱤᱧ᱾ ᱨᱟᱱ ᱵᱟᱹᱧ ᱧᱩ ᱟᱠᱟᱫ ᱛᱤᱧ᱾ ᱟᱢ ᱵᱟᱢ ᱧᱩ ᱟᱠᱟᱫ ᱛᱟᱢᱟ᱾ ᱱᱚᱜᱼᱚᱭ ᱛᱟᱵᱚᱱ ᱱᱚᱜᱼᱚᱭ ᱨᱟᱱ ᱮᱢ ᱟᱠᱟᱫᱼᱟ ᱱᱚᱜᱼᱚᱭ᱾ ᱱᱚᱣᱟ ᱢᱤᱫᱴᱟᱝ, ᱱᱚᱜᱼᱚ ᱱᱚᱣᱟ ᱨᱮ ᱢᱤᱫᱴᱟᱝ ᱦᱮᱱᱟᱜᱼᱟ, ᱱᱚᱣᱟ ᱢᱤᱫᱴᱟᱝ, ᱟᱨ ᱤᱧ ᱫᱚᱧ ᱯᱟᱞᱮ ᱦᱟᱱᱟ ᱯᱚᱴᱚᱢᱟᱜ ᱠᱟᱱᱟ᱾ ᱱᱚᱜᱼᱚᱭ ᱱᱩᱱᱟᱹᱜ ᱜᱟᱱ ᱦᱟᱸᱜ ᱨᱟᱱ ᱮᱢ ᱟᱠᱟᱫ ᱛᱟᱵᱚ᱾ ᱯᱚᱴᱚᱢᱟᱜ, ᱱᱚᱣᱟᱴᱟᱜ ᱫᱚ ᱱᱟᱦᱟᱜ ᱡᱚᱢ ᱞᱟᱹᱭ ᱟᱠᱟᱫᱼᱟ, ᱱᱚᱜᱼᱚᱭ ᱯᱮ ᱧᱮᱞ ᱫᱟᱲᱮᱭᱟᱜ ᱠᱟᱱᱟ ᱱᱚᱝᱠᱟ᱾ ᱥᱮᱛᱟᱜ, ᱛᱤᱠᱤᱱ, ᱟᱹᱭᱩᱵ ᱱᱟᱦᱟᱜ ᱱᱚᱣᱟ 5 ml ᱠᱟᱛᱮ ᱡᱚᱢᱮ ᱞᱟᱹᱭ ᱟᱠᱟᱫ ᱱᱚᱣᱟᱴᱟᱜ ᱫᱚ᱾ ᱟᱨ ᱱᱚᱣᱟᱴᱟᱜ ᱫᱚ ᱱᱟᱦᱟᱜ ᱞᱟᱹᱭ ᱠᱟᱜᱼᱟᱭ 4 ml ᱠᱟᱛᱮᱫ ᱥᱮᱛᱟᱜ ᱟᱹᱭᱩᱵ᱾ 4 ml ᱠᱟᱛᱮ ᱱᱟᱦᱟᱜ᱾ ᱟᱨ ᱱᱚᱣᱟᱴᱟᱜ ᱫᱚ ᱱᱟᱦᱟᱜ ᱠᱮᱪᱟᱜ ᱠᱟᱛᱮ ᱜᱮ ᱱᱚᱣᱟ ᱥᱮᱛᱟᱜ ᱟᱹᱭᱩᱵ ᱞᱟᱹᱭ ᱠᱟᱜᱼᱟᱭ᱾ ᱱᱚᱣᱟ ᱫᱚ ᱠᱟᱱᱟ ᱦᱟᱸᱜ ᱵᱚᱢᱤ ᱨᱮᱱᱟᱜ ᱠᱟᱱᱟ᱾ ᱟᱨ ᱱᱚᱣᱟᱴᱟᱜ ᱫᱚ ᱦᱟᱸᱜ ᱵᱩᱠᱷᱟᱨ, ᱢᱮᱱᱫᱚ ᱨᱩᱣᱟᱹ ᱨᱮᱱᱟᱜ ᱨᱟᱱ ᱠᱟᱱᱟ᱾ ᱱᱚᱣᱟ ᱦᱚᱸ ᱵᱟᱨ ᱵᱮᱲᱟ ᱡᱚᱢᱮ ᱞᱟᱹᱭ ᱠᱟᱜᱼᱟ ᱱᱟᱦᱟᱜ ᱛᱟᱵᱚᱱ, ᱧᱮᱞᱮᱫᱼᱟ ᱯᱮ᱾ ᱱᱚᱜᱼᱚᱭ ᱥᱮᱛᱟᱜ ᱟᱹᱭᱩᱵ 5 ml ᱠᱟᱛᱮ ᱵᱩᱠᱷᱟᱨ, ᱱᱚᱣᱟ ᱫᱚ ᱵᱩᱠᱷᱟᱨ ᱨᱮᱱᱟᱜ ᱨᱟᱱ ᱠᱟᱱᱟ᱾ ᱛᱚ ᱫᱮᱞᱟ ᱵᱚᱱ ᱱᱚᱣᱟᱴᱟᱜ ᱱᱤᱛᱚᱜ ᱱᱟᱦᱟᱜ ᱡᱚᱢ ᱦᱚᱪᱚᱭᱮᱭᱟᱵᱚᱱ᱾ ᱱᱚᱣᱟ ᱡᱚᱢ ᱜᱚᱫ ᱞᱮᱜᱮ ᱱᱟᱦᱟᱜ, ᱡᱚᱢ ᱜᱚᱫ ᱞᱮᱜᱮ, ᱵᱟᱠᱷᱟᱱ ᱞᱟᱡ ᱠᱷᱟᱹᱞᱤ ᱩᱛᱟᱹᱨ ᱜᱮᱛᱟᱭᱟ᱾ ᱟᱫᱚ ᱚᱱᱟ ᱡᱚᱢ ᱞᱟᱹᱜᱤᱫ ᱤᱱᱟᱹ ᱯᱚᱨᱮ ᱱᱟᱦᱟᱜ ᱨᱟᱱ ᱵᱚᱱ ᱮᱢᱟᱭᱟ᱾ ᱠᱟᱱᱟ ᱱᱩᱭ ᱞᱟᱹᱰᱩ ᱡᱚᱢ ᱞᱟᱹᱜᱤᱫ ᱦᱚᱨᱚᱵᱚᱨᱚᱜ ᱟᱭ᱾ ᱟᱨ ᱱᱚᱜᱼᱚ ᱱᱚᱝᱠᱟᱱᱟᱜ ᱞᱟᱹᱰᱩᱭ ᱦᱟᱛᱟᱣ ᱠᱟᱱᱟ ᱟᱨ ᱱᱤᱛᱚᱜ ᱦᱟᱛᱟᱣ ᱟᱹᱜᱩ ᱠᱟᱜᱼᱟ, ᱱᱤᱛᱚᱜ ᱫᱚ ᱵᱟᱭ ᱠᱩᱥᱤᱭᱟᱜ ᱠᱟᱱᱟ ᱱᱚᱣᱟ ᱜᱮ᱾ ᱪᱮᱫ ᱠᱟᱱᱟ ᱱᱚᱣᱟ ᱨᱮ? ᱪᱮᱫ ᱢᱮᱱᱟᱜᱼᱟ? ᱚᱱᱮ ᱧᱮᱞᱚᱜ ᱠᱟᱱᱟ ᱯᱮ, ᱵᱟᱫᱟᱢ᱾